ᱠᱷᱟᱴᱚ ᱢᱟᱪᱷᱟᱛᱮ ᱛᱷᱩᱛᱤ ᱟᱸᱡᱚᱢ ᱟᱵᱚᱱᱟ ᱢᱟᱱᱚᱛᱟᱱ ᱯᱩᱨᱱᱚ ᱠᱤᱥᱠᱩ ᱜᱚᱢᱠᱮ᱾ ᱯᱟᱨᱥᱮᱛ ᱜᱚᱢᱠᱮ, ᱯᱳᱭᱞᱳ ᱛᱮ ᱤᱧᱟᱹᱜ ᱢᱟᱱᱚᱛ ᱡᱚᱦᱟᱨ ᱟᱨ ᱫᱩᱲᱩᱵ ᱟᱠᱟᱱ ᱩᱥᱩᱞ ᱯᱤᱸᱰᱟᱹ ᱢᱟᱹᱱ ᱢᱟᱹᱪᱤ ᱨᱮ ᱢᱟᱨᱟᱝ ᱯᱮᱲᱟ, ᱱᱮᱣᱛᱟ ᱯᱮᱲᱟ ᱟᱨ ᱥᱟᱶᱛᱮ ᱢᱟᱹᱱᱟᱱ ᱯᱮᱲᱟ ᱠᱚ ᱟᱨ ᱦᱚᱨ ᱨᱮ ᱧᱮᱧᱮᱞᱤᱭᱟᱹ ᱥᱮ ᱟᱸᱡᱚᱢᱤᱭᱟᱹ ᱠᱚ, ᱥᱮᱴᱮᱨ ᱟᱠᱟᱱ ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱚᱨᱚᱫᱤᱭᱟᱹ, ᱥᱟᱶᱛᱟ ᱥᱩᱥᱟᱹᱨᱤᱭᱟᱹ, ᱜᱟᱭᱟᱱ ᱠᱟᱹᱨᱤᱜᱚᱞ, ᱨᱩᱥᱤᱠᱟ ᱢᱟᱹᱫᱟᱹᱲᱤᱭᱟᱹ, ᱜᱟᱭᱱᱟᱦᱟᱨ, ᱟᱨᱦᱚᱸ ᱯᱩᱛᱷᱤ ᱯᱟᱛᱷᱟᱢ ᱥᱟᱥᱟᱯᱲᱟᱣᱤᱡ ᱠᱚ, ᱤᱧ ᱟᱨ ᱯᱟᱹᱴᱷᱩᱣᱟᱹ ᱠᱚᱲᱟ ᱜᱤᱫᱽᱨᱟᱹ, ᱠᱩᱲᱤ ᱜᱤᱫᱽᱨᱟᱹ ᱟᱨ ᱤᱧ ᱠᱷᱚᱱᱟᱜ ᱢᱟᱨᱟᱝ ᱠᱚᱫᱚ ᱤᱧᱟᱹᱜ ᱥᱟᱹᱜᱩᱱ ᱡᱚᱦᱟᱨᱤᱧ ᱪᱟᱞ ᱟᱯᱮ ᱠᱟᱱᱟ᱾ ᱟᱨ ᱤᱧ ᱠᱷᱚᱱᱟᱜ ᱦᱩᱰᱤᱧ ᱠᱚᱫᱚ ᱤᱧᱟᱹᱜ ᱚᱱᱛᱚᱨ ᱠᱷᱟᱸᱫᱽᱨᱤ ᱢᱚᱱᱮ ᱡᱤᱣᱤ ᱨᱮᱭᱟᱜ ᱫᱩᱞᱟᱹᱲ ᱛᱷᱩᱢ᱾ ᱛᱮᱦᱮᱧ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟᱣᱟᱜ ᱥᱟᱹᱦᱤᱡᱩᱦᱤ ᱛᱮ ᱛᱚᱨᱡᱚᱢᱟ ᱟᱨ ᱜᱤᱫᱽᱨᱟᱹ ᱥᱟᱶᱦᱮᱫ ᱨᱮᱭᱟᱜ ᱢᱤᱫ ᱫᱤᱱ ᱨᱮᱭᱟᱜ ᱥᱮᱢᱤᱱᱟᱨ ᱥᱮ ᱟᱠᱷᱲᱟ ᱠᱚ ᱥᱟᱯᱲᱟᱣ ᱟᱠᱟᱫ ᱠᱷᱟᱹᱛᱤᱨ ᱥᱮ ᱜᱩᱱ ᱢᱟᱱᱟᱣ ᱥᱟᱨᱦᱟᱣᱤᱧ ᱪᱟᱞ ᱟᱠᱚ ᱠᱟᱱᱟ᱾ ᱟᱨ ᱢᱟᱱᱵᱟᱡᱟᱨ ᱢᱟᱹᱡᱷᱤ ᱵᱟᱵᱟ, ᱥᱟᱱᱟᱢ ᱠᱚ ᱤᱧ ᱯᱟᱦᱴᱟ ᱠᱷᱚᱱᱟᱜ ᱡᱚᱦᱟᱨᱤᱧ ᱪᱟᱞ ᱟᱯᱮ ᱠᱟᱱᱟ᱾ ᱥᱟᱶᱦᱮᱫ ᱨᱮᱭᱟᱜ ᱟᱨ ᱢᱤᱫ ᱦᱟᱹᱴᱤᱧ ᱫᱚ ᱠᱟᱱᱟ ᱜᱤᱫᱽᱨᱟᱹ ᱥᱟᱶᱦᱮᱫ᱾ ᱜᱤᱫᱽᱨᱟᱹ ᱥᱟᱶᱦᱮᱫ ᱫᱚ ᱵᱟᱨ ᱛᱷᱚᱠ ᱛᱤᱧ ᱦᱟᱹᱴᱤᱧᱮᱫ ᱛᱟᱵᱚᱱᱟ᱾ ᱢᱤᱫ ᱫᱚ ᱛᱷᱩᱛᱤ ᱥᱟᱶᱦᱮᱫ ᱟᱨ ᱫᱚᱥᱟᱨ ᱫᱚ ᱜᱤᱫᱽᱨᱟᱹ ᱥᱟᱶᱦᱮᱫ᱾ ᱛᱷᱩᱛᱤ ᱥᱟᱶᱦᱮᱫ ᱠᱟᱛᱷᱟ ᱨᱮᱠᱚ ᱢᱮᱱᱟ, ᱚᱞ ᱠᱷᱚᱱ ᱫᱚ ᱛᱷᱩᱛᱤ ᱜᱮ ᱥᱚᱨᱮᱥᱟ, ᱚᱞ ᱛᱚᱞ ᱜᱮ ᱯᱩᱛᱷᱤ, ᱯᱩᱛᱷᱤ ᱠᱷᱚᱱ ᱫᱚ ᱛᱷᱩᱛᱤ ᱜᱮ ᱥᱚᱨᱮᱥᱟ᱾ ᱛᱷᱩᱛᱤ ᱢᱟᱱᱮ ᱥᱨᱩᱛᱤ ᱥᱮ ᱢᱚᱣᱠᱷᱤᱠ ᱥᱟᱦᱤᱛᱛᱚ ᱥᱮ ᱥᱟᱱᱛᱟᱞᱤ ᱯᱟᱹᱨᱥᱤ ᱛᱮ ᱦᱚᱲ ᱥᱟᱶᱦᱮᱫ, ᱵᱟᱝᱠᱷᱟᱱ ᱛᱷᱩᱛᱤ ᱥᱟᱶᱦᱮᱫ᱾ ᱜᱤᱫᱽᱨᱟᱹ ᱥᱟᱶᱦᱮᱫ ᱨᱮᱭᱟᱜ ᱛᱷᱩᱛᱤ ᱥᱟᱶᱦᱮᱫ ᱫᱚ ᱛᱤᱱᱟᱹᱜ ᱜᱟᱱ ᱢᱮᱱᱟᱜᱼᱟ ᱵᱟᱰᱟᱭ ᱵᱟᱹᱱᱩᱜᱼᱟ᱾ ᱥᱟᱱᱛᱟᱲ ᱥᱟᱶᱛᱟ ᱨᱮ ᱛᱩᱢᱟᱹᱞ ᱛᱟᱥᱟᱝ ᱦᱟᱹᱨ ᱥᱟᱢᱴᱟᱣ ᱢᱩᱴᱤᱣ ᱦᱩᱭᱩᱜᱼᱟ᱾ ᱜᱤᱫᱽᱨᱟᱹ ᱥᱟᱶᱦᱮᱫ, ᱤᱝᱨᱮᱡᱤ ᱛᱮ ᱪᱤᱞᱰᱨᱮᱱ ᱞᱤᱴᱟᱨᱮᱪᱟᱨ, ᱵᱟᱝᱞᱟ ᱯᱟᱹᱨᱥᱤ ᱛᱮ ᱥᱤᱥᱩ ᱥᱟᱦᱤᱛᱛᱚ ᱟᱨ ᱦᱤᱱᱫᱤ ᱯᱟᱹᱨᱥᱤ ᱛᱮᱫᱚ ᱠᱚ ᱢᱮᱛᱟᱜ ᱠᱟᱱᱟ ᱵᱟᱞ ᱥᱟᱦᱤᱛᱛᱚ᱾ ᱜᱤᱫᱽᱨᱟᱹ ᱫᱚ ᱯᱳᱭᱞᱳ ᱛᱮ ᱥᱮᱪᱮᱫ ᱠᱚ ᱧᱟᱢᱟ ᱟᱭᱳ ᱵᱟᱵᱟ ᱴᱷᱮᱱ, ᱥᱠᱩᱞ ᱢᱟᱪᱮᱫ ᱴᱷᱮᱱ ᱟᱨ ᱟᱹᱛᱩ ᱚᱲᱟᱜ ᱯᱟᱲᱟ ᱯᱩᱲᱥᱤ᱾ ᱥᱮᱪᱮᱫ ᱢᱟᱱᱮ ᱞᱟᱹᱲᱦᱟᱹᱭ, ᱥᱮᱪᱮᱫ ᱢᱟᱱᱮ ᱠᱩᱞᱟᱜ ᱛᱚᱣᱟ᱾ ᱵᱟᱵᱟ ᱥᱟᱦᱮᱵᱟᱜ ᱠᱟᱛᱷᱟ ᱞᱮᱠᱟᱛᱮ, ᱠᱩᱞᱟᱜ ᱛᱚᱣᱟ ᱡᱟᱦᱟᱸᱭ ᱡᱟᱦᱟᱸ ᱛᱤᱱᱟᱹᱜ ᱮ ᱧᱩᱭᱟ, ᱩᱱᱟᱹᱜ ᱮ ᱜᱟᱨᱡᱟᱣ ᱫᱟᱲᱮᱭᱟᱜᱼᱟ, ᱦᱚᱠ ᱟᱹᱭᱫᱟᱹᱨ ᱨᱮᱭᱟᱜ ᱠᱟᱛᱷᱟᱭ ᱥᱟᱵ ᱨᱟᱠᱟᱵ ᱫᱟᱲᱮᱭᱟᱜᱼᱟ, ᱵᱤᱨ ᱵᱟᱱᱴᱟ ᱦᱩᱞᱥᱟᱹᱭ ᱦᱩᱞᱜᱟᱹᱨᱤᱭᱟᱹᱭ ᱵᱮᱱᱟᱜᱼᱟ, ᱟᱸᱫᱳᱲᱮ ᱥᱤᱨᱡᱟᱹᱣ ᱨᱟᱠᱟᱵᱟ᱾ ᱥᱮᱪᱮᱫ ᱨᱮᱭᱟᱜ ᱟᱹᱠᱤᱞ ᱜᱮᱭᱟᱱ ᱫᱟᱲᱮᱛᱮ ᱛᱟᱲᱣᱟᱨᱮ ᱠᱷᱚᱱ ᱦᱚᱸ ᱟᱭᱟᱜ ᱠᱚᱞᱚᱢ ᱥᱟᱨᱮ ᱞᱟᱥᱮᱨ ᱫᱟᱲᱮᱭᱟᱜᱼᱟ᱾ ᱜᱤᱫᱽᱨᱟᱹᱣᱟᱜ ᱱᱟᱱᱟ ᱜᱤᱫᱽᱨᱟᱹᱣᱟᱜ ᱱᱟᱯᱟᱭ ᱦᱚᱲᱢᱚ ᱜᱮ ᱫᱤᱥᱚᱢ ᱨᱮᱭᱟᱜ ᱫᱷᱚᱱ ᱠᱟᱱᱟ᱾ ᱱᱚᱣᱟ ᱫᱷᱚᱱ ᱜᱮ ᱫᱤᱥᱚᱢ ᱞᱟᱹᱜᱤᱫ ᱦᱚᱨ ᱩᱫᱩᱜᱤᱡ ᱥᱟᱶᱦᱮᱫᱤᱭᱟᱹ, ᱞᱟᱹᱣᱲᱤᱭᱟᱹ, ᱥᱟᱬᱮᱥᱤᱭᱟᱹ, ᱱᱟᱜᱟᱢᱤᱭᱟᱹ ᱟᱨ ᱯᱟᱹᱨᱩᱠᱷᱤᱭᱟᱹ ᱮᱢᱟᱱ ᱮᱢᱟᱱ ᱛᱮᱱ ᱠᱚ ᱵᱮᱱᱟᱜᱼᱟ᱾ ᱱᱤᱛᱚᱜ ᱨᱮᱱ ᱜᱤᱫᱽᱨᱟᱹ ᱵᱷᱟᱹᱜᱤᱢᱟᱱ ᱡᱤᱭᱚᱱ ᱥᱟᱶᱛᱟ ᱨᱮᱱ ᱢᱟᱹᱱᱢᱤ ᱠᱚ ᱦᱩᱭᱩᱜᱼᱟ᱾ ᱦᱟᱯᱮᱱ ᱫᱤᱱ ᱨᱮᱱ ᱞᱟᱹᱣᱲᱤᱭᱟᱹ, ᱱᱩᱠᱩ ᱞᱟᱹᱣᱲᱤᱭᱟᱹ ᱜᱮ ᱱᱟᱯᱟᱭ ᱪᱟᱹᱣᱲᱤ ᱰᱟᱝ ᱥᱟᱵ ᱟᱠᱚ ᱜᱮ ᱟᱭᱳ ᱵᱟᱵᱟᱣᱟᱜ ᱯᱳᱭᱞᱳ ᱟᱸᱜᱤᱵᱷᱟᱨ᱾ ᱜᱤᱫᱽᱨᱟᱹ ᱫᱚ ᱜᱤᱫᱽᱨᱟᱹ ᱞᱮᱠᱟ ᱵᱟᱝ ᱫᱚᱦᱚ ᱠᱟᱛᱮ ᱦᱚᱲ ᱞᱮᱠᱟ ᱦᱚᱲ ᱠᱚ ᱦᱩᱭᱩᱜᱼᱟ᱾ ᱠᱟᱹᱴᱤᱡ ᱠᱷᱚᱱᱟᱜ ᱜᱮ ᱥᱟᱶᱛᱟ ᱛᱟᱞᱟᱨᱮ ᱵᱟᱨ ᱠᱟᱛᱷᱟᱭ ᱨᱚᱲ ᱫᱟᱲᱮᱭᱟᱜ ᱢᱟ᱾ ᱟᱛᱳ ᱚᱲᱟᱜ ᱨᱮ ᱠᱟᱹᱴᱤᱡ ᱠᱟᱹᱴᱤᱡ ᱜᱤᱫᱽᱨᱟᱹ ᱠᱩᱞᱦᱤ ᱫᱷᱩᱲᱤ ᱨᱮᱠᱚ ᱠᱷᱮᱞᱳᱰᱟ, ᱜᱷᱟᱨᱚᱸᱡᱽ ᱨᱮᱭᱟᱜ ᱩᱢᱩᱞ ᱧᱮᱞᱛᱮ᱾ ᱚᱲᱟᱜ ᱫᱩᱣᱟᱹᱨ ᱠᱚ ᱵᱮᱱᱟᱣᱟ, ᱫᱟᱠᱟ ᱩᱛᱩ ᱠᱚ ᱤᱥᱤᱱ ᱵᱟᱥᱟᱝᱟ᱾ ᱟᱫᱚᱢ ᱫᱚ ᱵᱮᱯᱟᱨ ᱵᱟᱹᱱᱤᱡᱽ, ᱫᱚᱠᱟᱱ ᱫᱟᱹᱱᱤ, ᱜᱚᱲᱟ ᱨᱮ ᱥᱤᱢ ᱥᱩᱠᱨᱤ, ᱢᱮᱨᱚᱢ ᱵᱷᱤᱰᱤ, ᱫᱟᱨᱮ ᱱᱟᱹᱲᱤ, ᱵᱟᱲᱜᱮ ᱨᱮ ᱵᱮᱸᱜᱟᱲ ᱵᱤᱞᱟᱹᱛᱤ, ᱱᱟᱱᱟ ᱦᱩᱱᱟᱹᱨ ᱟᱲᱟᱜ ᱥᱟᱠᱟᱢ, ᱰᱷᱮᱞᱟ ᱥᱟᱠᱟᱢ, ᱢᱟᱫᱟᱨᱜᱟᱢ ᱥᱟᱠᱟᱢ ᱫᱚ ᱴᱟᱠᱟ ᱛᱟᱠᱚ᱾ ᱟᱨᱦᱚᱸ ᱟᱹᱭᱩᱵ ᱵᱮᱲᱟ ᱫᱚ ᱞᱮᱞᱮ ᱡᱷᱤᱸᱜᱟᱹ ᱨᱮᱭᱟᱜ ᱵᱚᱦᱚᱜ ᱛᱮᱫ ᱛᱮᱫᱚ ᱵᱟᱹᱦᱩ ᱡᱟᱶᱟᱭ ᱠᱚ ᱠᱷᱮᱞᱳᱰᱟ᱾ ᱜᱤᱫᱽᱨᱟᱹ ᱠᱷᱮᱞᱳᱰ ᱵᱮᱜᱚᱨ ᱵᱟᱝ ᱠᱚ ᱛᱟᱦᱮᱸ ᱫᱟᱲᱮᱭᱟᱜᱼᱟ᱾ ᱠᱷᱮᱞᱳᱰ ᱞᱮᱠᱷᱟᱱ ᱩᱱᱠᱩᱣᱟᱜ ᱵᱚᱦᱚᱜ ᱨᱮ ᱵᱩᱨᱫᱷᱤ ᱜᱮᱭᱟᱱ ᱵᱟᱹᱭᱥᱟᱹᱜᱼᱟ᱾ ᱠᱷᱮᱞᱳᱰ ᱡᱚᱦᱚᱜ ᱰᱟᱠᱛᱟᱨ, ᱢᱟᱥᱴᱟᱨ, ᱥᱮᱵᱤᱠᱟ, ᱯᱩᱞᱤᱥ ᱠᱚ ᱵᱮᱱᱟᱜᱼᱟ᱾ ᱠᱷᱮᱞᱳᱰ ᱠᱷᱮᱞᱳᱰ ᱛᱮ ᱢᱮᱞᱟ ᱢᱮᱥᱟ ᱵᱟᱲᱦᱟᱜᱼᱟ᱾ ᱠᱷᱮᱞᱳᱰ ᱞᱮᱠᱷᱟᱱ ᱚᱞᱚᱜ ᱯᱟᱲᱦᱟᱣ ᱨᱮ ᱢᱚᱱᱮ ᱡᱤᱣᱤ ᱵᱟᱹᱭᱥᱟᱹᱜᱼᱟ, ᱫᱤᱥᱟᱹ ᱛᱟᱦᱮᱱᱟ᱾ ᱥᱮᱫᱟᱭ ᱵᱟᱵᱟ ᱟᱭᱳ, ᱢᱟᱢᱟ ᱟᱭᱳ ᱟᱨ ᱵᱟᱝᱠᱷᱟᱱ ᱜᱚᱲᱚᱢ ᱦᱟᱲᱟᱢ, ᱢᱟᱢᱟ ᱵᱟ ᱛᱟᱠᱚ ᱨᱟᱪᱟᱨᱮ ᱜᱤᱛᱤᱡ ᱠᱟᱛᱮ ᱡᱟᱦᱟᱸ ᱠᱚ ᱠᱩᱫᱩᱢ ᱠᱟᱹᱦᱱᱤ, ᱪᱚᱜ ᱪᱮᱨᱮᱡ, ᱟᱞᱟᱲᱩ ᱫᱩᱞᱟᱹᱲᱩ, ᱨᱚᱫᱚᱱ ᱠᱟᱹᱦᱱᱤ ᱥᱮ ᱦᱚᱢᱚᱨ ᱠᱟᱹᱦᱱᱤ ᱠᱟᱛᱷᱟ ᱞᱟᱹᱭ ᱠᱟᱛᱮ ᱯᱟᱨᱠᱚᱢ ᱨᱮᱠᱚ ᱡᱟᱹᱯᱤᱫ ᱫᱩᱫᱲᱩᱵ ᱦᱚᱪᱚ ᱵᱚᱱ ᱛᱟᱦᱮᱱᱟ᱾ ᱟᱸᱡᱚᱢ ᱟᱸᱡᱚᱢ ᱛᱮᱠᱚ ᱡᱟᱹᱯᱤᱫ ᱮᱫ ᱛᱟᱦᱮᱱᱟ᱾ ᱱᱮᱛᱟᱨ ᱫᱚ ᱡᱩᱜᱽ ᱵᱚᱫᱚᱞᱮᱱᱟ, ᱦᱚᱲ ᱵᱚᱱ ᱵᱚᱫᱚᱞᱮᱱᱟ, ᱴᱤᱵᱷᱤ ᱢᱳᱵᱟᱭᱤᱞ ᱵᱚᱱ ᱪᱟᱞᱟᱜ᱾ ᱨᱟᱜ ᱢᱚᱪᱟᱭ ᱞᱟᱸᱫᱟᱭᱟ, ᱦᱟᱲᱟᱢ ᱥᱮᱛᱟᱭ ᱯᱷᱟᱸᱫᱟᱭᱟ, ᱨᱟᱹᱜᱤ ᱛᱮ ᱩᱥᱟᱹᱫ ᱟᱠᱟᱱ ᱢᱚᱱᱮ ᱵᱟᱣᱞᱤᱜᱼᱟ, ᱦᱟᱹᱞᱵᱟᱹᱞᱤᱭᱟᱹ ᱡᱤᱣᱤ ᱛᱷᱤᱨᱞᱟᱹᱜᱼᱟ᱾ ᱪᱚᱜ ᱪᱮᱨᱮᱡ ᱫᱩᱞᱟᱹᱲ ᱠᱷᱟᱹᱛᱤᱨ ᱛᱚᱛᱲᱟ ᱥᱟᱺᱦᱤᱡ ᱮ ᱨᱚᱲᱟ, ᱢᱮᱱᱠᱷᱟᱱ ᱛᱚᱛᱲᱟ ᱫᱚᱭ ᱵᱟᱝ ᱠᱟᱱᱟ᱾ ᱛᱚᱛᱲᱟ ᱢᱟᱱᱮ ᱵᱟᱞᱮ ᱵᱟᱞᱮ ᱨᱚᱲ᱾ ᱵᱟᱯᱟᱜ ᱟᱠᱟᱱ ᱡᱩᱨᱤ ᱯᱟᱹᱨᱤ ᱥᱟᱹᱜᱟᱹᱭ ᱛᱟᱞᱟ ᱢᱤᱫ ᱠᱮᱴᱮᱡ ᱯᱩᱞ ᱨᱟᱠᱟᱵᱟ ᱜᱤᱫᱽᱨᱟᱹ ᱠᱷᱟᱹᱛᱤᱨ᱾ ᱥᱮᱫᱟᱭ ᱦᱚᱲ ᱠᱚ ᱢᱮᱱᱟ, ᱜᱤᱫᱽᱨᱟᱹ ᱱᱤᱡᱮᱨᱟᱜ ᱠᱟᱞᱪᱟᱨ ᱠᱷᱟᱹᱛᱤᱨ ᱵᱟᱯᱟᱜ ᱟᱠᱟᱱ ᱩᱥᱟᱹᱫ ᱟᱠᱟᱱ ᱟᱭᱳ ᱵᱟᱵᱟ ᱦᱚᱸ ᱧᱟᱯᱟᱢ ᱨᱩᱣᱟᱹᱲᱚᱜᱼᱟ ᱠᱚ᱾ ᱥᱚᱦᱨᱟᱭ ᱥᱮᱨᱮᱧ ᱨᱮᱠᱚ ᱢᱮᱱᱟ, ᱜᱤᱫᱽᱨᱟᱹ ᱫᱚ ᱚᱠᱚᱭ ᱦᱟᱞᱮ ᱵᱟᱭ ᱫᱩᱞᱟᱹᱲ ᱠᱚᱣᱟ? ᱥᱚᱦᱨᱟᱭ ᱥᱮᱨᱮᱧ ᱨᱮᱠᱚ ᱢᱮᱱᱟ, ᱢᱟᱹᱭ ᱛᱤᱧ ᱢᱟᱹᱭ ᱛᱤᱧ ᱜᱳ ᱵᱩᱥᱩᱵ ᱫᱩᱞᱟᱹᱲᱩ, ᱵᱟᱹᱵᱩ ᱛᱤᱧ ᱵᱟᱹᱵᱩ ᱛᱤᱧ ᱵᱟᱹᱵᱩ ᱟᱞᱟᱲᱩ, ᱢᱟᱹᱭᱮ ᱜᱷᱟᱹᱴ ᱨᱮᱫᱚ ᱜᱟᱢᱪᱷᱟᱧ ᱟᱴᱮᱫᱟ, ᱵᱟᱹᱵᱩᱭ ᱜᱩᱱᱟᱹᱭ ᱨᱮᱫᱚ ᱪᱷᱟᱹᱛᱤ ᱫᱩᱧ ᱚᱰᱟᱣᱟ᱾ ᱤᱴᱟᱹ ᱵᱷᱟᱴᱟ ᱦᱟᱢᱟᱞ ᱫᱤᱯᱤᱞ, ᱦᱚᱲᱟᱜ ᱚᱲᱟᱜ ᱨᱮ ᱜᱩᱛᱤ ᱠᱟᱲᱢᱤ, ᱜᱤᱫᱽᱨᱟᱹ ᱩᱢᱮᱨ ᱨᱮ ᱵᱤᱦᱟᱹ ᱵᱟᱯᱞᱟ, ᱩᱢᱮᱨ ᱟᱹᱣᱨᱤ ᱦᱩᱭᱩᱜ ᱨᱮ ᱵᱟᱯᱞᱟ ᱥᱤᱠᱲᱤ ᱥᱮ ᱫᱩᱞᱟᱹᱲ ᱥᱩᱛᱟᱹᱢ ᱛᱮ ᱛᱚᱞ ᱛᱚᱯᱚᱞ ᱠᱟᱠᱚ ᱡᱟᱹᱞᱤ ᱩᱢᱮᱨ ᱠᱩᱲᱤ ᱜᱤᱫᱽᱨᱟᱹ, ᱜᱤᱫᱽᱨᱟᱹ ᱮᱸᱜᱟᱛ ᱫᱚ ᱟᱭᱳ ᱵᱟᱵᱟᱣᱟᱜ ᱯᱟᱯ ᱨᱮᱭᱟᱜ ᱠᱩᱲᱟᱹᱭ ᱚᱨ ᱥᱩᱨ᱾ ᱵᱷᱟᱨᱚᱛ ᱨᱮ ᱵᱚᱪᱷᱚᱨ ᱜᱮ ᱥᱤᱥᱩ ᱫᱤᱵᱚᱥ ᱠᱚ ᱢᱟᱱᱟᱣ ᱟᱹᱜᱩᱭᱮᱫ ᱜᱮᱭᱟ᱾ ᱜᱤᱫᱽᱨᱟᱹ ᱪᱮᱛᱟᱱ ᱨᱮ ᱪᱚᱜ ᱪᱮᱨᱮᱡ, ᱟᱞᱟᱲᱚ ᱫᱩᱞᱟᱹᱲᱚ ᱫᱚᱢᱮ ᱠᱩᱥᱤᱭᱟᱠᱚ ᱛᱟᱦᱮᱱ ᱛᱮ, ᱯᱷᱩᱨᱜᱟᱹᱞ ᱞᱟᱹᱲᱦᱟᱹᱭ ᱨᱮᱱ ᱵᱤᱨ, ᱵᱷᱟᱨᱚᱛ ᱫᱤᱥᱚᱢ ᱨᱟᱱᱟᱠᱟᱵ ᱠᱨᱟᱱᱛᱤ ᱨᱮᱱ ᱜᱟᱹᱞᱤᱢ, ᱜᱤᱫᱽᱨᱟᱹ ᱯᱤᱫᱽᱨᱟᱹ ᱨᱮᱱ ᱦᱚᱯᱚᱱ ᱵᱟ, ᱫᱤᱥᱚᱢ ᱡᱟᱠᱟᱛ ᱨᱮᱱ ᱫᱩᱞᱟᱹᱲ ᱢᱟᱹᱱᱢᱤ, ᱵᱷᱟᱨᱚᱛ ᱨᱮᱱ ᱯᱳᱭᱞᱳ ᱯᱨᱚᱫᱷᱟᱱ ᱢᱚᱱᱛᱨᱤ ᱡᱚᱦᱚᱨᱞᱟᱞ ᱱᱮᱦᱨᱩ, ᱩᱱᱤᱭᱟᱜ ᱡᱟᱱᱟᱢ ᱢᱟᱦᱟ ᱫᱚ ᱥᱤᱥᱩ ᱫᱤᱵᱚᱥ ᱢᱮᱱᱛᱮ ᱠᱚ ᱢᱟᱱᱟᱣ ᱟᱹᱜᱩᱭᱮᱫ᱾ ᱱᱤᱛᱚᱜ ᱫᱚᱵᱚᱱ ᱧᱮᱞᱟ ᱜᱤᱫᱽᱨᱟᱹ ᱥᱟᱶᱦᱮᱫ ᱨᱮᱭᱟᱜ ᱦᱟᱹᱴᱤᱧ᱾ ᱜᱤᱫᱽᱨᱟᱹ ᱥᱟᱶᱦᱮᱫ ᱫᱚ ᱛᱤᱱᱟᱹᱜ ᱦᱟᱹᱴᱤᱧ ᱛᱮᱠᱚ ᱦᱟᱹᱴᱤᱧ ᱮᱫᱟ? ᱜᱤᱫᱽᱨᱟᱹ ᱵᱟᱣᱞᱤ, ᱜᱤᱫᱽᱨᱟᱹ ᱚᱱᱚᱬᱦᱮ, ᱜᱤᱫᱽᱨᱟᱹ ᱠᱟᱹᱦᱱᱤ, ᱜᱤᱫᱽᱨᱟᱹ ᱜᱟᱢᱟᱢ, ᱜᱤᱫᱽᱨᱟᱹ ᱢᱮᱥᱠᱚᱡ, ᱜᱤᱫᱽᱨᱟᱹ ᱜᱟᱭᱟᱱ, ᱦᱚᱢᱚᱨ ᱠᱟᱹᱦᱱᱤ ᱥᱮ ᱨᱚᱫᱚᱱ ᱠᱟᱹᱦᱱᱤ᱾ ᱜᱤᱫᱽᱨᱟᱹ ᱥᱟᱶᱦᱮᱫ ᱚᱞᱚᱜ ᱦᱚᱲ ᱫᱚᱠᱚ ᱟᱹᱰᱤ ᱠᱚᱢ ᱜᱮᱭᱟ᱾ ᱮᱱ ᱨᱮᱦᱚᱸ ᱱᱤᱪᱷᱨᱟᱹ ᱜᱤᱫᱽᱨᱟᱹ ᱵᱟᱣᱞᱤ ᱯᱩᱛᱷᱤ ᱫᱚ ᱥᱟᱱᱛᱟᱞᱤ ᱯᱟᱹᱨᱥᱤ ᱨᱮ ᱠᱚᱢ ᱜᱮ ᱩᱪᱷᱟᱹᱱ ᱟᱠᱟᱱᱟ᱾ ᱡᱟᱦᱟᱸ ᱛᱤᱱᱟᱹᱜ ᱩᱪᱷᱟᱹᱱ ᱟᱠᱟᱱᱟ, ᱚᱱᱟ ᱠᱚ ᱨᱮᱭᱟᱜ ᱡᱟᱹᱥᱛᱤ ᱜᱮ ᱚᱱᱚᱬᱦᱮ ᱥᱮᱨᱮᱧ ᱢᱮᱥᱟ᱾ ᱜᱤᱫᱽᱨᱟᱹ ᱠᱟᱹᱦᱱᱤ ᱯᱩᱛᱷᱤ ᱫᱚ ᱤᱧᱟᱹᱜ ᱢᱮᱫ ᱛᱮ ᱟᱹᱣᱨᱤᱧ ᱧᱮᱞᱟ, ᱧᱟᱢᱟ᱾ ᱤᱧᱟᱹᱜ ᱚᱞᱟᱜ ᱛᱚᱨᱡᱚᱢᱟ ᱜᱤᱫᱽᱨᱟᱹ ᱠᱟᱹᱦᱱᱤ ᱯᱩᱛᱷᱤ ᱯᱚᱥᱛᱟᱣ ᱢᱮᱱᱟᱜᱼᱟ᱾ ᱜᱤᱫᱽᱨᱟᱹ ᱜᱟᱢᱟᱢ ᱫᱚ ᱥᱮᱸᱜᱮᱞ ᱢᱟᱨᱢᱚᱨᱟ ᱢᱤᱫᱴᱟᱝ ᱤᱧ ᱧᱮᱞ ᱟᱠᱟᱫᱟ, ᱟᱨ ᱤᱧᱟᱹᱜ ᱚᱞᱟᱜ ᱛᱚᱨᱡᱚᱢᱟ ᱜᱤᱫᱽᱨᱟᱹ ᱜᱟᱢᱟᱢ ᱜᱚᱲᱚᱢ ᱦᱟᱲᱟᱢᱟᱜ ᱫᱩᱞᱟᱹᱲ ᱢᱮᱱᱟᱜᱼᱟ᱾ ᱜᱤᱫᱽᱨᱟᱹ ᱢᱮᱥᱠᱚᱡ, ᱢᱟᱱᱮ ᱠᱚᱢᱤᱠᱥ ᱫᱚ ᱵᱟᱫᱚᱞ ᱦᱮᱢᱵᱨᱚᱢᱟᱜ ᱩᱛᱩᱲ ᱵᱷᱩᱛᱩᱲᱤᱧ ᱧᱮᱞ ᱟᱠᱟᱫᱟ, ᱟᱨ ᱜᱤᱫᱽᱨᱟᱹ ᱜᱟᱭᱟᱱ ᱫᱚ ᱱᱤᱛ ᱦᱟᱹᱵᱤᱡ ᱛᱮ ᱵᱟᱹᱧ ᱧᱮᱞ ᱧᱟᱢ ᱟᱠᱟᱫᱟ᱾ ᱦᱚᱢᱚᱨ ᱠᱟᱹᱦᱱᱤ ᱥᱮ ᱨᱚᱫᱚᱱ ᱠᱟᱹᱦᱱᱤ ᱫᱚ ᱥᱤᱸᱜᱟᱹᱲ ᱵᱮᱲᱟ ᱟᱸᱡᱚᱢᱚᱜ ᱠᱟᱱ ᱛᱟᱦᱮᱱᱟ᱾ ᱡᱟᱦᱟᱸᱭᱮ ᱵᱟᱲᱟᱭᱟ, ᱩᱱᱤ ᱜᱮ ᱞᱟᱹᱭᱟ, ᱟᱨ ᱟᱹᱰᱤ ᱜᱟᱱ ᱜᱤᱫᱽᱨᱟᱹ, ᱦᱟᱲᱟᱢ ᱵᱩᱰᱷᱤ ᱠᱚ ᱟᱸᱡᱚᱢᱮᱫ ᱛᱟᱦᱮᱸᱫ᱾ ᱡᱟᱦᱟᱸᱭᱮ ᱞᱟᱹᱭᱟ, ᱩᱱᱤ ᱦᱚᱸ ᱨᱟᱹᱥᱠᱟᱹᱭ ᱧᱟᱢᱟ, ᱟᱨ ᱡᱟᱦᱟᱸᱭ ᱠᱚ ᱟᱸᱡᱚᱢᱟ, ᱩᱱᱠᱩ ᱦᱚᱸᱠᱚ ᱨᱟᱹᱥᱠᱟᱹᱭᱟ᱾ ᱨᱟᱹᱥᱠᱟᱹ ᱠᱚ ᱪᱮᱯᱮᱡ ᱦᱟᱹᱴᱤᱧ ᱡᱚᱝᱟ᱾ ᱚᱠᱟ ᱡᱚᱦᱚᱜ ᱫᱚ ᱦᱚᱢᱚᱨ ᱟᱛᱮᱫ, ᱚᱠᱟ ᱡᱚᱦᱚᱜ ᱫᱚ ᱨᱚᱫᱚᱱ ᱟᱛᱮᱫ, ᱥᱮᱨᱮᱧ ᱨᱟᱦᱟ ᱛᱮᱠᱚ ᱞᱟᱹᱭ ᱟᱸᱡᱚᱢ ᱠᱚᱣᱟ᱾ ᱱᱮᱵᱮᱛᱟᱨ ᱫᱚ ᱵᱟᱝ ᱟᱸᱡᱚᱢᱚᱜ ᱠᱟᱱᱟ, ᱟᱫ ᱪᱟᱵᱟᱣ ᱟᱠᱟᱱᱟ᱾ ᱟᱹᱰᱤ ᱫᱩᱠ ᱨᱮᱭᱟᱜ ᱠᱟᱛᱷᱟ᱾ ᱚᱱᱚᱞᱤᱭᱟᱹ ᱚᱱᱚᱲᱦᱤᱭᱟᱹ ᱴᱷᱮᱱ ᱟᱨᱫᱟᱥ ᱛᱟᱦᱮᱱ ᱠᱟᱱᱟ, ᱱᱚᱣᱟ ᱦᱤᱸᱥ ᱦᱚᱸᱵᱚᱱ ᱚᱞ ᱯᱩᱨᱟᱹᱣ ᱢᱟ ᱵᱟᱲᱮ, ᱵᱟᱝᱠᱷᱟᱱ ᱜᱤᱫᱽᱨᱟᱹ ᱥᱟᱶᱦᱮᱫ ᱨᱮᱭᱟᱜ ᱥᱟᱶᱦᱮᱫ ᱡᱷᱟᱱᱴᱤ ᱨᱮ ᱯᱷᱟᱫᱟ ᱜᱮ ᱛᱟᱦᱮᱱ ᱠᱟᱱᱟ᱾ ᱱᱤᱛᱚᱜ ᱫᱚᱵᱚᱱ ᱧᱮᱞᱟ ᱥᱟᱱᱛᱟᱞᱤ ᱯᱟᱹᱨᱥᱤ ᱨᱮ ᱜᱤᱫᱽᱨᱟᱹ ᱵᱟᱣᱞᱤ ᱨᱮᱭᱟᱜ ᱦᱟᱹᱴᱤᱧ᱾ ᱜᱤᱫᱽᱨᱟᱹ ᱵᱟᱣᱞᱤ ᱨᱮᱭᱟᱜ ᱦᱟᱹᱴᱤᱧ ᱫᱚ ᱦᱩᱭᱩᱜ ᱠᱟᱱᱟ, ᱜᱤᱫᱽᱨᱟᱹ ᱵᱟᱣᱞᱤ ᱢᱤᱫᱴᱟᱝ ᱛᱟᱦᱮᱱ ᱠᱟᱱᱟ ᱪᱷᱚᱲᱟ, ᱡᱩᱣᱟᱹᱱ ᱠᱚᱣᱟᱜ ᱵᱟᱣᱞᱤ ᱟᱨ ᱥᱮᱬᱟ ᱦᱚᱲᱟᱜ ᱵᱟᱣᱞᱤ᱾ ᱜᱤᱫᱽᱨᱟᱹ ᱥᱟᱶᱦᱮᱫ ᱨᱮᱭᱟᱜ ᱛᱚᱨᱡᱚᱢᱟ ᱫᱚ, ᱟᱪᱪᱷᱟ, ᱱᱤᱛᱚᱝ ᱫᱚ ᱜᱤᱫᱽᱨᱟᱹ ᱥᱟᱶᱦᱮᱫ ᱨᱮ ᱛᱚᱨᱡᱚᱢᱟ ᱦᱚᱸ ᱞᱟᱹᱠᱛᱤ ᱢᱮᱱᱟᱜᱼᱟ᱾ ᱛᱚ ᱜᱤᱫᱽᱨᱟᱹ ᱥᱟᱶᱦᱮᱫ ᱨᱮᱭᱟᱜ ᱛᱚᱨᱡᱚᱢᱟ ᱫᱚ ᱯᱮ ᱦᱟᱹᱴᱤᱧ ᱛᱮ ᱦᱟᱹᱴᱤᱧ ᱜᱟᱱᱚᱜᱼᱟ᱾ ᱢᱤᱫᱴᱟᱝ ᱫᱚ ᱦᱩᱭᱩᱜ ᱠᱟᱱᱟ ᱟᱠᱷᱚᱨᱤᱠ ᱚᱱᱩᱵᱟᱫ, ᱵᱷᱟᱵᱽ ᱨᱟᱥᱟ ᱚᱱᱩᱵᱟᱫ, ᱟᱨ ᱢᱤᱫᱴᱟᱝ ᱫᱚ ᱦᱩᱭᱩᱜ ᱠᱟᱱᱟ ᱥᱚᱝᱡᱳᱡᱚᱱᱟ᱾ ᱱᱮᱵᱮᱛᱟ ᱫᱚ ᱜᱤᱫᱽᱨᱟᱹ ᱥᱟᱶᱦᱮᱫ ᱨᱮ ᱚᱱᱩᱵᱟᱫ ᱥᱟᱦᱤᱛᱛᱚ ᱥᱮ ᱛᱚᱨᱡᱚᱢᱟ ᱥᱟᱶᱦᱮᱫ ᱵᱟᱝᱠᱷᱟᱱ ᱜᱤᱫᱽᱨᱟᱹ ᱥᱟᱶᱦᱮᱫ ᱢᱩᱨᱟᱹᱭ ᱵᱟᱝ ᱯᱮᱨᱮᱡᱚᱜ ᱠᱟᱱᱟ ᱥᱮ ᱵᱟᱝ ᱠᱤᱥᱟᱹᱬ ᱵᱟᱸᱫᱷᱟᱲᱚᱜ ᱠᱟᱱᱟ᱾ ᱛᱚᱨᱡᱚᱢᱟ ᱥᱟᱶᱦᱮᱫ ᱦᱚᱸ ᱜᱤᱫᱽᱨᱟᱹ ᱥᱟᱶᱦᱮᱫ ᱨᱮ ᱟᱹᱰᱤ ᱞᱟᱹᱠᱛᱤ ᱢᱮᱱᱟᱜᱼᱟ᱾ ᱱᱮᱵᱮᱛᱟ ᱫᱚ ᱵᱷᱟᱵᱽ ᱨᱟᱥᱟ ᱮᱯᱮᱢ ᱪᱟᱯᱟᱞ ᱨᱮᱭᱟᱜ ᱡᱩᱲ᱾ ᱛᱤᱱᱟᱹᱜ ᱮᱯᱮᱢ ᱪᱟᱯᱟᱞ ᱵᱟᱹᱲᱛᱤᱜᱼᱟ, ᱩᱱᱟᱹᱜ ᱜᱮ ᱜᱤᱫᱽᱨᱟᱹ ᱥᱟᱶᱦᱮᱫ ᱨᱮᱭᱟᱜ ᱢᱩᱨᱟᱹᱭ ᱦᱮᱢᱟᱞ ᱵᱩᱨᱩ ᱞᱮᱠᱟ ᱧᱮᱞᱚᱜᱼᱟ, ᱵᱟᱝ ᱠᱷᱤᱭᱟᱹᱜᱼᱟ, ᱵᱟᱝ ᱠᱷᱚᱨᱚᱜᱼᱟ᱾ ᱛᱚᱨᱡᱚᱢᱟ ᱜᱤᱫᱽᱨᱟᱹ ᱥᱟᱶᱦᱮᱫ ᱢᱩᱨᱟᱹᱭ ᱫᱚ ᱦᱮᱢᱟᱞ ᱵᱩᱨᱩ ᱞᱮᱠᱟ ᱩᱥᱩᱞᱚᱜᱼᱟ ᱥᱮ ᱦᱟᱨᱟ ᱪᱟᱞᱟᱜᱼᱟ᱾ ᱛᱚᱨᱡᱚᱢᱟ ᱥᱟᱶᱦᱮᱫ ᱡᱩᱫᱤ ᱵᱟᱝ ᱛᱟᱦᱮᱸ ᱠᱚᱜ, ᱛᱟᱦᱞᱮ ᱮᱴᱟᱜ ᱯᱟᱹᱨᱥᱤ ᱠᱷᱚᱱᱟᱜ ᱟᱸᱫᱷᱟ ᱨᱮᱜᱮ ᱵᱚᱱ ᱛᱟᱦᱮᱸ ᱠᱚᱜᱼᱟ᱾ ᱠᱟᱲᱟ ᱢᱟᱹᱱᱢᱤ ᱵᱟᱨᱟᱠ ᱡᱤᱭᱚᱱ ᱵᱚᱱ ᱵᱤᱛᱟᱹᱣ ᱠᱮᱭᱟ ᱥᱮ ᱠᱷᱟᱸᱰᱟᱣ ᱠᱮᱭᱟ᱾ ᱵᱷᱟᱨᱚᱛ ᱨᱮᱭᱟᱜ ᱵᱟᱨᱭᱟ ᱧᱩᱛᱩᱢᱟᱱ ᱢᱚᱦᱟᱠᱟᱵᱽᱵᱚ ᱨᱟᱢᱟᱭᱚᱱ ᱟᱨ ᱢᱚᱦᱟᱵᱷᱟᱨᱚᱛ ᱫᱚ ᱵᱟᱝ ᱵᱚᱱ ᱵᱩᱡᱽ ᱛᱤᱭᱳᱜ ᱫᱟᱲᱮᱭᱟᱜᱼᱟ᱾ ᱤᱥᱠᱩᱞ ᱠᱚᱞᱮᱡᱽ ᱨᱮᱦᱚᱸ ᱤᱝᱨᱮᱡᱤ ᱯᱟᱲᱦᱟᱣ ᱦᱚᱸ ᱛᱚᱨᱡᱚᱢᱟ ᱠᱷᱟᱹᱛᱤᱨ ᱵᱚᱱ ᱥᱮᱬᱟ ᱟᱠᱟᱫᱟ, ᱵᱟᱝᱠᱷᱟᱱ ᱫᱚ ᱵᱟᱵᱚᱱ ᱥᱮᱬᱟ ᱫᱟᱲᱮᱭᱟᱜ ᱠᱮᱭᱟ᱾ ᱛᱚᱨᱡᱚᱢᱟ ᱜᱤᱫᱽᱨᱟᱹ ᱥᱟᱶᱦᱮᱫ ᱨᱮᱭᱟᱜ ᱞᱟᱹᱠᱛᱤ ᱢᱮᱱᱟᱜᱼᱟ᱾ ᱜᱤᱫᱽᱨᱟᱹ ᱫᱚ ᱡᱟᱹᱛ ᱨᱮᱱ ᱵᱷᱟᱹᱜᱤᱢᱟᱱ ᱞᱟᱣᱲᱤᱭᱟ᱾ ᱩᱱᱠᱩᱣᱟᱜ ᱫᱚᱨᱚᱫ ᱢᱚᱱᱮ ᱠᱷᱟᱹᱛᱤᱨ ᱥᱮᱪᱮᱫ, ᱵᱷᱟᱵᱽᱱᱟ, ᱠᱚᱞᱯᱚᱱᱟ ᱠᱟᱛᱮ ᱟᱹᱜᱤᱞ ᱯᱩᱨᱩᱫᱷᱩᱞ ᱚᱱᱚᱞᱤᱭᱟᱹ ᱠᱚ ᱯᱩᱛᱷᱤ ᱠᱚ ᱚᱞ ᱦᱚᱴᱚ ᱟᱠᱟᱫᱟ᱾ ᱩᱱᱠᱩᱣᱟᱜ ᱚᱱᱚᱞᱤᱭᱟᱹ ᱠᱚᱣᱟᱜ ᱧᱩᱛᱩᱢ ᱟᱨ ᱯᱩᱛᱷᱤ ᱤᱧ ᱞᱟᱹᱭ ᱟᱸᱡᱚᱢ ᱵᱚᱱ᱾ ᱨᱮᱵᱷᱟᱨᱮᱱᱰ ᱮ ᱠᱮᱢᱵᱮᱞ, ᱯᱟᱦᱟᱜ ᱯᱩᱦᱩ, ᱯᱤᱭᱟᱹᱝ ᱯᱟᱭᱟᱝ, ᱠᱩᱞᱤ ᱟᱹᱪᱩᱨ, ᱛᱷᱟᱨ ᱪᱮᱛᱟᱱ ᱛᱷᱟᱨ᱾ ᱵᱤ ᱵᱤ ᱥᱚᱨᱮᱱ, ᱵᱟᱵᱩᱨᱟᱢ ᱵᱮᱧᱡᱟᱢᱤᱱ ᱥᱚᱨᱮᱱ, ᱦᱩᱫᱽᱜᱟᱹᱨᱤᱭᱟᱹ ᱟᱨ ᱫᱤᱞᱜᱟᱹᱨᱤᱭᱟᱹ, ᱠᱞᱟᱥ 4 ᱨᱮᱭᱟᱜ᱾ ᱯᱚᱱᱰᱤᱛ ᱨᱚᱜᱷᱩᱱᱟᱛᱷ ᱢᱩᱨᱢᱩ, ᱚᱞ ᱪᱮᱢᱮᱫ᱾ ᱰᱚᱠᱴᱚᱨ ᱰᱚᱢᱚᱱ ᱥᱟᱦᱩ ᱥᱚᱢᱤᱨ, ᱜᱤᱫᱽᱨᱟᱹ ᱠᱚ ᱨᱟᱹᱥᱠᱟᱹ ᱯᱩᱛᱷᱤ, 1941 ᱥᱟᱞ ᱨᱮ ᱚᱞ ᱟᱠᱟᱫᱟᱭ᱾ ᱯᱮᱭᱟ ᱯᱩᱛᱷᱤ 41 ᱥᱟᱞ ᱨᱮ ᱚᱞ ᱟᱠᱟᱫᱟᱭ᱾ ᱛᱟᱨᱯᱚᱨᱮ ᱟᱹᱠᱤᱞ ᱢᱟᱨᱥᱟᱞ 1955 ᱥᱟᱞ ᱨᱮ, ᱟᱹᱠᱤᱞ ᱢᱟᱨᱥᱟᱞ 1955 ᱵᱟᱨᱭᱟ, ᱟᱠᱷᱚᱨ ᱢᱩᱨᱟᱹᱭ, ᱚᱱᱟ ᱦᱚᱸ 1955 ᱨᱮ, ᱟᱹᱠᱤᱞ ᱦᱚᱨ 1984 ᱨᱮ, ᱯᱟᱹᱨᱥᱤ ᱱᱟᱹᱭ 1988 ᱨᱮ, 1988, 1990 ᱥᱟᱞ ᱨᱮ ᱢᱤᱫᱴᱟᱝ ᱚᱞ ᱠᱟᱫᱟ, ᱟᱨ 1990᱾ ᱟᱨ ᱨᱩᱯᱟᱹ ᱦᱟᱹᱛᱤ ᱫᱚ ᱛᱚᱨᱡᱚᱢᱟᱭ ᱚᱞ ᱦᱚᱴᱚ ᱟᱠᱟᱫ ᱛᱟᱵᱚᱱᱟ ᱟᱵᱚᱨᱮᱱ ᱰᱚᱠᱴᱚᱨ ᱰᱚᱢᱚᱱ ᱥᱟᱦᱩ ᱥᱚᱸᱜᱮ᱾ ᱛᱟᱦᱚᱞᱮ ᱛᱚᱨᱡᱚᱢᱟ ᱨᱮᱭᱟᱜ ᱞᱟᱹᱠᱛᱤ ᱢᱮᱱᱟᱜᱼᱟ᱾ ᱱᱤᱛᱚᱝ ᱫᱚᱵᱚᱱ ᱢᱮᱱᱟ ᱰᱚᱢᱚᱱ ᱦᱟᱸᱥᱫᱟ ᱪᱟᱠᱩᱞᱤᱭᱟᱹ ᱨᱮ ᱚᱞ ᱪᱤᱠᱤ ᱪᱤᱱᱦᱟᱹᱣ 1982 ᱥᱟᱞ ᱨᱮ ᱟᱨ ᱪᱤᱠᱤ ᱪᱷᱟᱸᱫᱟ 1991 ᱨᱮ᱾ ᱯᱚᱥᱪᱤᱢ ᱫᱤᱱᱟᱡᱽᱯᱩᱨ, ᱦᱚᱡᱨᱟᱭ ᱦᱮᱢᱵᱨᱚᱢ, ᱜᱤᱫᱟᱹᱨ, ᱜᱤᱫᱟᱹᱨ, ᱢᱟᱱᱮ ᱥᱤᱥᱩ, 1980 ᱥᱟᱞ ᱨᱮ ᱚᱞ ᱟᱠᱟᱫᱟ᱾ ᱥᱮᱫᱟᱭ, ᱟᱪᱪᱷᱟ, ᱦᱩᱭ ᱠᱟᱱᱟ, ᱥᱮᱫᱟᱭ ᱥᱤᱨᱤᱡᱚᱞ ᱪᱤᱠᱤ ᱪᱤᱱᱦᱟᱹᱣ᱾ ᱥᱳᱵᱷᱟᱱᱟᱛᱷ ᱵᱮᱥᱨᱟ, ᱪᱤᱠᱤ ᱪᱤᱭᱟᱹ, ᱠᱟᱱᱟᱭᱞᱟ, ᱟᱪᱪᱷᱟ, ᱱᱚᱣᱟ ᱠᱚ ᱯᱩᱛᱷᱤ ᱡᱟᱦᱟᱸᱭ ᱠᱚᱧ ᱞᱟᱹᱭ ᱮᱫᱟ, ᱚᱱᱟ ᱠᱚᱫᱚ ᱯᱟᱸᱡᱟ ᱧᱟᱢ ᱟᱠᱟᱫ ᱛᱟᱵᱚᱱᱟ᱾ ᱟᱪᱪᱷᱟ, ᱚᱱᱟ ᱫᱚ ᱟᱫᱚ ᱵᱟᱹᱧ ᱞᱟᱹᱭ ᱟᱵᱮᱱᱟ᱾ ᱟᱪᱪᱷᱟ, ᱢᱤᱫ ᱵᱟᱨᱭᱟᱧ ᱞᱟᱹᱭ ᱟᱵᱮᱱ ᱠᱟᱱᱟ᱾ ᱚᱱᱟ ᱥᱟᱞ ᱦᱤᱥᱟᱹᱵ ᱛᱮᱧ ᱚᱞ ᱠᱟᱛᱮᱧ ᱫᱚᱦᱚ ᱟᱠᱟᱫᱟ, ᱥᱟᱞ ᱦᱤᱥᱟᱹᱵ ᱛᱮ᱾ ᱚᱞᱟ ᱞᱩᱞᱩ ᱯᱩᱛᱩ ᱜᱤᱫᱽᱨᱟᱹ ᱵᱟᱣᱞᱤ ᱯᱩᱛᱩᱞ ᱯᱩᱛᱩᱞ ᱫᱚ ᱥᱤᱞᱮᱵᱟᱥ ᱨᱮ ᱛᱟᱦᱮᱸ ᱠᱟᱱᱟ᱾ ᱯᱨᱚᱥᱛᱟᱵ ᱢᱤᱫᱴᱟᱝ ᱱᱚᱣᱟ ᱥᱳᱱᱟ ᱢᱤᱨᱩ ᱜᱚᱲᱚᱢ ᱦᱟᱲᱟᱢ᱾ ᱟᱨ ᱞᱟᱥᱴ ᱨᱮᱫᱚ ᱠᱚ ᱟᱵᱚᱨᱮᱱ ᱠᱚ ᱚᱞ ᱟᱠᱟᱫᱟ ᱟᱹᱰᱤ ᱩᱛᱟᱹᱨ ᱦᱚᱲ᱾ ᱞᱟᱥᱴ ᱨᱮ ᱫᱚ ᱟᱫᱚ ᱩᱱᱟᱹᱜ ᱫᱚ ᱟᱫᱚ ᱵᱟᱹᱧ ᱞᱟᱹᱭᱮᱫ ᱛᱟᱵᱚᱱᱟ, ᱟᱫᱚ ᱵᱟᱹᱧ ᱞᱟᱹᱭᱮᱫ ᱛᱟᱵᱚᱱᱟ᱾ ᱥᱟᱱᱛᱟᱞᱤ ᱯᱟᱹᱨᱥᱤ ᱛᱮᱭᱟᱜ ᱜᱤᱫᱽᱨᱟᱹ ᱥᱟᱶᱦᱮᱫ ᱯᱟᱛᱷᱟᱢ ᱱᱤᱛ ᱦᱟᱹᱵᱤᱡ ᱛᱮ ᱯᱮᱭᱟᱧ ᱥᱮᱸᱫᱽᱨᱟ ᱧᱟᱢ ᱟᱠᱟᱫᱟ᱾ ᱯᱚᱦᱟ 2002 ᱥᱟᱞ ᱨᱮ, ᱥᱟᱥᱟᱯᱲᱟᱣᱤᱡ ᱥᱤᱣᱞᱤ ᱦᱟᱸᱥᱫᱟ, ᱫᱩᱨᱜᱟᱯᱩᱨ᱾ ᱢᱩᱞᱩᱜ ᱪᱟᱸᱫᱚ 2010, ᱥᱤᱵ ᱥᱚᱝᱠᱚᱨ ᱥᱚᱨᱮᱱ, ᱟᱨ ᱠᱩᱞᱦᱤ ᱫᱷᱩᱲᱤ 2013, ᱦᱚᱨᱚᱞᱟᱞ ᱢᱩᱨᱢᱩ᱾ ᱱᱩᱠᱩ ᱢᱟᱱᱚᱛᱟᱱ ᱢᱟᱱᱚᱛᱤᱭᱟᱹ ᱜᱤᱫᱽᱨᱟᱹ ᱥᱟᱶᱦᱮᱫ ᱨᱮᱭᱟᱜ ᱵᱟᱜᱟᱱ ᱨᱮ ᱢᱩᱞᱩᱜ ᱪᱟᱸᱫᱚᱣᱟᱜ ᱢᱟᱨᱥᱟᱞ ᱛᱮ ᱥᱟᱹᱜᱩᱱᱟᱱ ᱠᱩᱞᱦᱤ ᱫᱷᱩᱲᱤ ᱨᱮ ᱯᱚᱦᱟ ᱫᱟᱨᱮ ᱠᱚ ᱨᱚᱦᱚᱭ ᱠᱮᱫ ᱠᱷᱟᱹᱛᱤᱨ ᱜᱤᱫᱽᱨᱟᱹ ᱥᱟᱶᱦᱮᱫ ᱵᱟᱜᱟᱱ ᱦᱟᱹᱞᱤ ᱦᱟᱹᱲᱭᱟᱹᱨ ᱧᱮᱞᱚᱜᱼᱟ ᱠᱷᱟᱹᱛᱤᱨ ᱤᱧᱟᱹᱜ ᱯᱟᱦᱴᱟ ᱠᱷᱚᱱ ᱡᱚᱦᱟᱨᱤᱧ ᱪᱟᱞ ᱟᱠᱚ ᱠᱟᱱᱟ᱾ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ, ᱪᱮᱫᱟᱜ ᱥᱮ ᱟᱨᱦᱚᱸ ᱟᱹᱰᱤ ᱟᱭᱢᱟ, ᱢᱤᱫᱴᱟᱝ ᱜᱮ ᱢᱮᱱᱟᱭ ᱛᱟᱵᱚᱱᱟ, ᱵᱟᱨᱭᱟ ᱢᱮᱱᱟᱜ ᱠᱤᱱ ᱛᱟᱵᱚᱱᱟ᱾ ᱜᱚᱢᱠᱮᱭᱟᱜ ᱠᱟᱛᱷᱟ ᱵᱚᱱ ᱟᱸᱡᱚᱢᱟ, ᱩᱱᱠᱤᱱᱟᱜ ᱠᱟᱛᱷᱟ ᱵᱚᱱ ᱟᱸᱡᱚᱢ ᱥᱟᱸᱜᱮᱭᱟ᱾ ᱤᱧᱟᱹᱜ ᱠᱟᱛᱷᱟ ᱟᱸᱡᱚᱢ ᱞᱟᱹᱜᱤᱫ ᱛᱮ ᱜᱚᱱᱚᱝᱟᱱ ᱥᱚᱢᱚᱭ ᱠᱩᱲᱟᱹᱣ ᱠᱟᱛᱮ, ᱫᱩᱲᱩᱵ ᱠᱟᱛᱮ ᱟᱸᱡᱚᱢ ᱠᱷᱟᱹᱛᱤᱨ ᱫᱚᱦᱲᱟ ᱜᱟᱨᱛᱮ ᱥᱟᱱᱟᱢ ᱠᱚ ᱥᱟᱹᱜᱩᱱ ᱡᱚᱦᱟᱨᱤᱧ ᱪᱟᱞ ᱟᱯᱮ ᱠᱟᱱᱟ᱾ ᱜᱚᱢᱠᱮ ᱫᱚ ᱟᱹᱰᱤ ᱟᱹᱰᱤ ᱥᱟᱨᱦᱟᱣ, ᱟᱹᱰᱤ ᱫᱟᱢᱟᱱᱟᱱ ᱠᱟᱛᱷᱟᱭ ᱞᱟᱹᱭ ᱨᱟᱠᱟᱵ ᱟᱠᱟᱫ ᱛᱟᱵᱚᱣᱟ᱾